ᱨᱳᱢᱟᱱ ᱢᱟ ᱪᱚ ᱤᱝᱞᱮᱱᱰ ᱨᱮᱱᱟᱜ ᱪᱤᱠᱤ ᱠᱟᱱ, ᱱᱚᱣᱟ ᱢᱮᱱᱫᱚ ᱵᱤᱫᱮᱥ ᱨᱮᱱᱟᱜ ᱪᱤᱠᱤ ᱠᱟᱱ, ᱵᱤᱫᱮᱥ ᱨᱮᱱᱟᱜ ᱪᱤᱠᱤ ᱫᱚᱯᱮ ᱠᱩᱥᱤᱭᱟᱜ ᱠᱟᱱ ᱜᱮᱭᱟ ᱦᱟᱸᱜ, ᱟᱨ ᱟᱵᱚ ᱡᱟᱦᱟᱸ ᱩᱲᱤᱥᱥᱟ ᱨᱮ ᱵᱮᱱᱟᱣ ᱠᱟᱱᱟ, ᱚᱱᱟ ᱫᱚ ᱵᱟᱯᱮ ᱠᱩᱥᱤᱭᱟᱜ ᱠᱟᱱᱟ᱾ ᱟᱨ ᱫᱚᱥᱟᱨ ᱠᱟᱛᱷᱟ ᱠᱟᱱᱟ ᱡᱮ ᱨᱳᱢᱟᱱ ᱫᱚ ᱤᱝᱞᱤᱥ ᱞᱟᱹᱜᱤᱫ ᱵᱮᱱᱟᱣ ᱠᱟᱱᱟ᱾ ᱨᱳᱢᱟᱱ ᱛᱮ ᱡᱟᱦᱟᱸ ᱨᱮᱜᱮᱢ ᱚᱞ, ᱡᱟᱦᱟᱸ ᱨᱮᱜᱮᱢ ᱚᱞ, ᱚᱱᱟ ᱫᱚ ᱤᱝᱞᱤᱥ ᱠᱚ ᱢᱟᱱᱟᱣ ᱛᱟᱢᱟ᱾ ABCD ᱡᱟᱦᱟᱸ ᱨᱮᱜᱮ ᱡᱩᱫᱤᱢ ᱯᱟᱲᱦᱟᱣ ᱠᱚᱣᱟ, ᱛᱚ ᱚᱱᱟ ᱫᱚ ᱤᱝᱞᱤᱥ ᱜᱮᱠᱚ ᱢᱟᱱᱟᱣ ᱛᱟᱢᱟ᱾ ᱚᱱᱟ ᱫᱚ ᱟᱢ ᱫᱚ ᱥᱟᱱᱛᱟᱲᱤ ᱢᱮᱱ ᱠᱟᱛᱮ ᱫᱚ ᱵᱟᱠᱚ ᱢᱟᱱᱟᱣ ᱛᱟᱢᱟ᱾ ᱩᱫ ᱟ, ᱩᱫ ᱟ, ᱫᱟᱫᱟ᱾ ᱢᱮᱱᱠᱷᱟᱱ ᱪᱮᱫᱟᱜ ᱱᱚᱣᱟ ᱵᱤᱲᱵᱟᱜ ᱮᱢ ᱵᱟᱱᱟᱱᱟ? ᱫᱟ ᱟ, ᱫᱟ ᱟ, ᱫᱟᱫᱟ, ᱱᱚᱝᱠᱟ ᱵᱟᱱᱟᱱ ᱡᱟᱹᱨᱩᱲ ᱠᱟᱱᱟ᱾ ᱢᱮᱱᱠᱷᱟᱱ ᱱᱚᱣᱟ ᱛᱮᱢᱟ ᱮᱴᱟᱜ ᱥᱮᱫ ᱜᱮ ᱱᱚᱣᱟ ᱵᱟᱱᱟᱱ ᱨᱮᱭᱟᱜ ᱵᱚᱞᱮ ᱵᱟᱭ ᱥᱟᱵ ᱫᱟᱲᱮᱜ ᱠᱟᱱᱟ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢ ᱯᱮᱭᱟ᱾ ᱛᱚ ᱚᱱᱮ ᱦᱟᱱᱟᱴᱟᱜ ᱵᱷᱤᱰᱤᱭᱳ ᱨᱤᱧ ᱞᱟᱹᱭᱟᱫ ᱯᱮ ᱛᱟᱦᱮᱱᱟ ᱡᱮ ᱤᱧ ᱜᱚᱜᱚᱣᱟᱜ ᱦᱚᱲᱢᱚ ᱴᱷᱤᱠ ᱵᱟᱝ ᱛᱟᱦᱮᱸ ᱠᱟᱱᱟ, ᱩᱱᱤ ᱨᱩᱣᱟᱹᱭᱮᱫᱮ ᱠᱟᱱ ᱛᱟᱦᱮᱸ, ᱚᱱᱟᱛᱮ ᱦᱚᱥᱯᱤᱴᱟᱞ ᱞᱮ ᱤᱫᱤ ᱞᱮᱫᱮᱭᱟ᱾ ᱟᱨ ᱚᱱᱟ ᱠᱷᱟᱹᱛᱤᱨ ᱛᱮ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱨ ᱚᱱᱮᱧ ᱞᱟᱹᱭᱟᱫ ᱯᱮ ᱛᱟᱦᱮᱱᱟ ᱪᱮᱫ ᱥᱚᱢᱚᱥᱥᱟ ᱠᱟᱱᱟ ᱟᱨ ᱪᱮᱫ ᱦᱩᱭᱩᱜ ᱫᱚᱨᱠᱟᱨ ᱠᱟᱱᱟ ᱱᱚᱣᱟ ᱡᱷᱟᱲᱠᱷᱚᱸᱰ ᱨᱮ ᱥᱮ ᱟᱵᱚᱣᱟᱜ ᱵᱷᱟᱨᱚᱛ ᱫᱤᱥᱚᱢ ᱨᱮ᱾ ᱟᱨ ᱚᱱᱟ ᱛᱟᱭᱚᱢ ᱚᱸᱰᱮ ᱠᱷᱚᱱ ᱜᱮ ᱤᱧ ᱢᱟᱸᱫᱟ ᱧᱟᱢ ᱠᱤᱫᱤᱧᱟ, ᱨᱩᱣᱟᱹ ᱧᱟᱢ ᱠᱤᱫᱤᱧᱟ᱾ ᱟᱨ ᱵᱷᱤᱰᱤᱭᱳ ᱵᱟᱝ ᱵᱮᱱᱟᱣ ᱥᱟᱱᱟᱭᱮᱫᱤᱧ ᱠᱟᱱ ᱛᱟᱦᱮᱱᱟ, ᱨᱚᱲ ᱦᱚᱸ ᱚᱱᱠᱟ ᱵᱮᱥᱛᱮ ᱵᱟᱹᱧ ᱨᱚᱲ ᱫᱟᱲᱮᱭᱟᱜ ᱠᱟᱱ ᱛᱟᱦᱮᱸᱫ᱾ ᱟᱨ ᱛᱮᱦᱮᱧ ᱦᱚᱸ ᱩᱱᱟᱹᱜ ᱵᱮᱥ ᱫᱚ ᱵᱟᱹᱧ ᱵᱩᱡᱷᱟᱹᱣᱮᱫᱼᱟ, ᱢᱮᱱᱠᱷᱟᱱ ᱱᱚᱝᱠᱟᱱ ᱱᱚᱝᱠᱟᱱ ᱠᱷᱚᱵᱚᱨ ᱟᱸᱡᱚᱢᱚᱜ ᱠᱟᱱᱟ ᱟᱵᱚ ᱥᱚᱢᱟᱡᱽ ᱨᱮᱱᱟᱜ, ᱡᱮ ᱚᱱᱟ ᱟᱸᱡᱚᱢ ᱠᱟᱛᱮ ᱡᱮ ᱛᱷᱤᱨ ᱫᱚ ᱵᱟᱝ ᱛᱟᱦᱮᱱ ᱥᱟᱱᱟ ᱠᱟᱱᱟ, ᱨᱚᱲ ᱜᱮ ᱥᱟᱱᱟ ᱠᱟᱱᱟ᱾ ᱛᱚ ᱚᱱᱟ ᱤᱭᱟᱹ ᱛᱮᱜᱮ ᱛᱮᱦᱮᱧ ᱵᱷᱤᱰᱤᱭᱳᱧ ᱵᱮᱱᱟᱣᱮᱫ ᱛᱟᱵᱚᱱᱟ᱾ ᱛᱚ ᱟᱥᱚᱞ ᱠᱟᱛᱷᱟ ᱨᱮᱵᱚᱱ ᱦᱤᱡᱩᱜᱼᱟ᱾ ᱟᱥᱚᱞ ᱠᱟᱛᱷᱟ ᱫᱚ ᱱᱚᱣᱟ ᱠᱟᱱᱟ ᱡᱮ ᱡᱟᱦᱟᱸ ᱱᱤᱛᱚᱜ ᱟᱸᱡᱚᱢᱚᱜ ᱠᱟᱱᱟ ᱠᱷᱚᱵᱚᱨ, ᱡᱟᱦᱟᱸ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮ ᱚᱸᱰᱮ ᱟᱹᱰᱤᱜᱟᱱ ᱡᱟᱦᱟᱸ ᱚᱸᱰᱮᱱ ᱠᱚ ᱯᱟᱹᱴᱷᱩᱣᱟᱹ ᱜᱤᱫᱽᱨᱟᱹ ᱠᱟᱱᱟ ᱠᱚ, ᱚᱸᱰᱮ ᱫᱷᱟᱨᱱᱟ ᱠᱚ ᱮᱢ ᱠᱮᱜᱼᱟ᱾ ᱟᱨ ᱚᱸᱰᱮᱱᱤᱡ ᱠᱩᱞᱯᱚᱛᱤ ᱚᱱᱮ ᱪᱤᱴᱷᱤ ᱠᱚ ᱮᱢᱟᱣᱟᱫᱮᱭᱟ᱾ ᱟᱨ ᱚᱱᱟ ᱥᱟᱶᱛᱮ ᱟᱨᱦᱚᱸ ᱟᱹᱰᱤᱜᱟᱱ ᱡᱟᱭᱜᱟ ᱨᱮ ᱚᱱᱠᱟᱜᱮ ᱠᱟᱛᱷᱟ ᱠᱚ ᱨᱟᱠᱟᱵᱮᱜᱼᱟ ᱡᱮ ᱡᱟᱦᱟᱸ ᱚᱞᱪᱤᱠᱤ ᱞᱤᱯᱤ ᱡᱟᱦᱟᱸ ᱠᱟᱱᱟ ᱟᱵᱚ ᱥᱟᱱᱛᱟᱞᱤ ᱯᱟᱹᱨᱥᱤ ᱞᱟᱹᱜᱤᱫ ᱛᱮ, ᱚᱱᱟ ᱫᱚ ᱵᱟᱝ ᱱᱟᱯᱟᱭᱟ᱾ ᱚᱱᱟ ᱵᱚᱫᱚᱞ ᱛᱮ ᱨᱳᱢᱟᱱ ᱟᱨ ᱵᱟᱝᱠᱷᱟᱱ ᱫᱮᱣᱱᱟᱜᱽᱨᱤ ᱱᱟᱯᱟᱭᱟ᱾ ᱫᱮᱣᱱᱟᱜᱽᱨᱤ ᱜᱮ ᱡᱟᱦᱟᱸ ᱢᱟᱱᱮ ᱵᱮᱜᱽᱜᱟᱱᱤᱠ ᱞᱤᱯᱤ ᱫᱚ ᱠᱟᱱᱟ ᱥᱟᱱᱛᱟᱞᱤ ᱞᱟᱹᱜᱤᱫ ᱫᱚ᱾ ᱛᱚ ᱱᱚᱣᱟ ᱵᱟᱵᱚᱫ ᱛᱮᱜᱮ ᱛᱮᱦᱮᱧᱟᱜ ᱜᱟᱞᱢᱟᱨᱟᱣ ᱫᱚ ᱛᱟᱦᱮᱱ ᱛᱟᱵᱚᱱᱟ᱾ ᱛᱚ ᱟᱨ ᱡᱟᱦᱟᱸ ᱯᱨᱚᱛᱷᱚᱢ ᱨᱮ ᱵᱷᱤᱰᱤᱭᱳᱧ ᱩᱫᱩᱜ ᱟᱫ ᱯᱮᱭᱟ, ᱚᱱᱟ ᱡᱮᱢᱚᱱ ᱩᱱᱤ ᱵᱚᱭᱦᱟᱭ ᱢᱮᱱᱮᱫ ᱛᱟᱵᱚᱱᱟ ᱡᱮ ᱡᱟᱦᱟᱸ ᱚᱞᱪᱤᱠᱤ ᱫᱚ ᱵᱟᱝ ᱱᱟᱯᱟᱭᱟ, ᱚᱱᱟ ᱛᱮᱫᱚ ᱵᱟᱝ ᱯᱩᱥᱴᱟᱹᱣᱟ, ᱟᱵᱚᱣᱟᱜ ᱥᱟᱱᱛᱟᱞᱤ ᱫᱚ ᱵᱟᱝ ᱯᱩᱥᱴᱟᱹᱣᱟ᱾ ᱚᱞᱪᱤᱠᱤ ᱞᱤᱯᱤ ᱛᱮ ᱨᱟᱢ ᱫᱚ ᱱᱚᱝᱠᱟ ᱠᱚ ᱵᱟᱱᱟᱱᱟ, ᱤᱨ ᱟ ᱟᱢ, ᱨᱟᱢ᱾ ᱟᱫᱚ ᱪᱤᱠᱟ ᱞᱟᱹᱜᱤᱫ ᱵᱤᱲᱵᱟᱜ ᱫᱚ? ᱱᱚᱣᱟ ᱠᱟᱛᱷᱟ ᱩᱱᱤ ᱢᱮᱱᱮᱫ ᱛᱟᱵᱚᱱᱟᱭ᱾ ᱛᱚ ᱩᱱᱤᱜᱮ ᱡᱚᱵᱟᱵ ᱠᱟᱹᱡ ᱵᱚᱱ ᱮᱢᱟᱭᱟ᱾ ᱩᱱᱤ ᱡᱮᱢᱚᱱᱮ ᱢᱮᱱᱮᱫ ᱛᱟᱵᱚᱱᱟᱭ, ᱤᱧ ᱡᱟᱦᱟᱸ ᱤᱭᱟᱹᱧ ᱩᱰᱩᱠ ᱟᱠᱟᱫᱟ, ᱤᱧ ᱡᱟᱦᱟᱸ ᱞᱤᱯᱤᱧ ᱩᱰᱩᱠ ᱟᱠᱟᱫᱟ, ᱚᱱᱟ ᱛᱮᱵᱚᱱ ᱚᱞ ᱢᱟ, ᱚᱞ ᱪᱤᱠᱤ ᱫᱚ ᱚᱥᱩᱫᱽᱫᱷ ᱜᱮᱭᱟ᱾ ᱛᱚ ᱢᱟᱲᱟᱝ ᱫᱚ ᱩᱱᱤ ᱡᱚᱵᱟᱵ ᱵᱚ ᱮᱢᱟᱭᱟ, ᱚᱱᱟ ᱛᱟᱭᱚᱢ ᱛᱟᱭᱚᱢ ᱛᱮ ᱦᱟᱸᱜ ᱦᱟᱹᱱᱠᱩᱣᱟᱜ ᱦᱚᱸᱵᱚᱱ ᱜᱟᱞᱢᱟᱨᱟᱣᱟ᱾ ᱛᱚ ᱱᱚᱰᱮ ᱵᱳᱨᱰ ᱢᱮᱱᱟᱜ ᱛᱟᱵᱚᱱᱟ, ᱱᱚᱰᱮ ᱵᱚᱱ ᱧᱮᱞ ᱫᱟᱲᱮᱭᱟᱜᱼᱟ᱾ ᱱᱚᱰᱮᱧ ᱚᱞ ᱟᱠᱟᱫᱼᱟ ᱚᱞ ᱪᱤᱠᱤ, ᱡᱟᱦᱟᱸᱭ ᱠᱚ ᱡᱩᱫᱤ ᱯᱮ ᱧᱮᱞ ᱴᱷᱤᱠᱟ, ᱛᱚ ᱫᱟᱫᱟᱧ ᱚᱞ ᱟᱠᱟᱫᱼᱟ᱾ ᱟᱨ ᱱᱚᱰᱮ ᱦᱚᱸ ᱫᱟᱫᱟ, ᱱᱚᱣᱟ ᱫᱚ ᱨᱳᱢᱟᱱ ᱛᱮ, ᱟᱨ ᱱᱚᱣᱟ ᱫᱚ DADAᱧ ᱚᱞ ᱟᱠᱟᱫᱼᱟ᱾ ᱛᱚ ᱱᱚᱰᱮ ᱩᱱᱤ ᱡᱚᱵᱟᱵ ᱮᱢᱚᱜ ᱨᱮᱱᱟᱜ ᱫᱚ ᱱᱚᱣᱟ ᱜᱮ, ᱡᱮ ᱡᱮᱢᱚᱱ ᱩᱱᱤ ᱢᱮᱱᱮᱫᱼᱟ ᱡᱮ ᱚᱞ ᱪᱤᱠᱤ ᱛᱮᱫᱚ ᱫᱟᱫᱟᱢ ᱚᱞᱟ ᱛᱚ ᱫᱟᱫᱟ ᱫᱚ ᱵᱟᱝ ᱯᱩᱥᱴᱟᱹᱣᱚᱜ ᱠᱟᱱᱟ, ᱡᱮ ᱱᱚᱣᱟ ᱫᱚ ᱩᱫ ᱵᱚ ᱢᱮᱛᱟᱜᱼᱟ, ᱩᱫ ᱵᱚ ᱯᱟᱲᱦᱟᱣᱟ ᱚᱞ ᱪᱤᱠᱤ ᱛᱮᱫᱚ ᱩᱫ, ᱟᱨ ᱱᱚᱣᱟ ᱫᱚ ᱟ ᱵᱚ ᱯᱟᱲᱦᱟᱣᱟ, ᱱᱚᱣᱟ ᱦᱚᱸ ᱩᱫ, ᱟᱨ ᱱᱚᱣᱟ ᱫᱚ ᱟ᱾ ᱩᱫ ᱟ, ᱩᱫ ᱟ, ᱫᱟᱫᱟ ᱫᱚ ᱪᱤᱠᱟᱛᱮ ᱦᱩᱭ ᱫᱟᱲᱮᱭᱟᱜᱼᱟ, ᱚᱱᱟ ᱠᱟᱛᱷᱟᱭ ᱢᱮᱱᱮᱫᱼᱟ᱾ ᱢᱮᱱᱠᱷᱟᱱ ᱩᱱᱤ ᱫᱚ ᱨᱳᱢᱟᱱ ᱫᱚ ᱵᱟᱭ ᱢᱮᱱᱫᱟ ᱡᱮ ᱨᱳᱢᱟᱱ ᱫᱚ ᱦᱟᱸᱜ ᱵᱟᱹᱲᱤᱡ ᱜᱮᱭᱟ, ᱚᱱᱟ ᱛᱮᱫᱚ ᱵᱟᱝ ᱯᱩᱥᱴᱟᱹᱣᱚᱜ ᱠᱟᱱᱟ᱾ ᱛᱚ ᱤᱧ ᱩᱱᱤ ᱞᱟᱹᱭ ᱥᱟᱱᱟᱧᱟ ᱡᱮ ᱚᱱᱠᱟ ᱡᱩᱫᱤ ᱟᱢᱮᱢ ᱢᱮᱱᱟ, ᱛᱚ ᱨᱳᱢᱟᱱ ᱛᱮᱦᱚᱸ ᱵᱟᱝ ᱯᱩᱥᱴᱟᱹᱣᱚᱜ ᱠᱟᱱ ᱛᱟᱵᱚᱱᱟ ᱟᱵᱚᱣᱟᱜ᱾ ᱪᱮᱫᱟᱜ ᱥᱮ ᱱᱚᱰᱮ ᱨᱳᱢᱟᱱ ᱡᱩᱫᱤ ᱵᱚᱱ ᱧᱮᱞ ᱞᱮᱠᱷᱟᱡ, ᱨᱳᱢᱟᱱ ᱛᱮ ᱱᱚᱝᱠᱟ ᱵᱚᱱ ᱚᱞᱟ᱾ ᱨᱳᱢᱟᱱ ᱛᱮ ᱡᱮᱢᱚᱱ ᱟᱢ ᱫᱚ ᱯᱟᱞᱮ ᱨᱳᱢᱟᱱ ᱛᱮ ᱚᱞ ᱨᱮᱱ ᱦᱚᱸ ᱯᱟᱹᱪᱫᱷᱟᱹᱨ ᱢᱮᱱᱟᱢ ᱜᱮᱭᱟ, ᱥᱮ ᱫᱮᱣᱱᱟᱜᱽᱨᱤ ᱛᱮ ᱚᱞ ᱨᱮᱱ ᱯᱟᱹᱪᱫᱷᱟᱹᱨ ᱢᱮᱱᱟᱢ ᱜᱮᱭᱟ᱾ ᱛᱚ ᱨᱳᱢᱟᱱ ᱛᱮ ᱡᱩᱫᱤ ᱵᱚᱱ ᱚᱞ, ᱛᱚ ᱚᱱᱟ ᱛᱮᱦᱚᱸ ᱵᱟᱝ ᱯᱩᱥᱴᱟᱹᱜ ᱠᱟᱱ ᱛᱟᱵᱚᱱᱟ᱾ ᱪᱮᱫᱟᱜ ᱥᱮ ᱱᱚᱣᱟ ᱫᱚ D ᱠᱚ ᱢᱮᱛᱟᱜᱼᱟ, A, DA, DADA ᱫᱟᱫᱟ, ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? DADA ᱢᱟ ᱱᱚᱝᱠᱟ ᱦᱩᱭᱩᱜ, DADA, ᱫᱟᱫᱟ ᱫᱚ ᱚᱠᱟᱨᱮ ᱦᱩᱭᱱᱟ? ᱛᱚ ᱚᱱᱟᱛᱮ ᱵᱟᱝ ᱦᱩᱭ ᱞᱮᱱᱟ᱾ ᱢᱮᱱᱠᱷᱟᱱ ᱩᱱᱠᱩ ᱟᱠᱚ ᱤᱝᱨᱮᱡᱽ ᱡᱟᱦᱟᱸᱭ ᱠᱟᱱᱟ ᱠᱚ, ᱤᱝᱞᱮᱱᱰ ᱨᱮᱱᱟᱜ ᱱᱚᱣᱟ ᱫᱚ ᱪᱤᱠᱤ ᱠᱟᱱᱟ ᱨᱳᱢᱟᱱ ᱫᱚ, ᱩᱱᱠᱩ ᱫᱚ DADA ᱜᱮ ᱫᱟᱫᱟ ᱜᱮᱠᱚ ᱯᱟᱲᱦᱟᱣᱟ᱾ ᱱᱚᱝᱠᱟᱢ ᱚᱞ ᱠᱚ, ᱩᱱᱠᱩ ᱦᱚᱸ ᱫᱟᱫᱟ ᱠᱚ ᱯᱟᱲᱦᱟᱣᱟ᱾ ᱚᱱᱠᱟᱜᱮ ᱡᱟᱦᱟᱱᱟᱜ ᱜᱮ ᱟᱨᱦᱚᱸ ᱮᱴᱟᱜᱟᱜ ᱡᱮᱢᱚᱱ ᱡᱩᱫᱤ ᱯᱟᱯᱟ, PAPA, PAPA, ᱱᱚᱣᱟ ᱯᱟᱯᱟ, ᱩᱱᱠᱩ ᱫᱚ ᱯᱟᱯᱟ ᱠᱚ ᱯᱟᱲᱦᱟᱣᱟ᱾ ᱱᱚᱣᱟ ᱫᱚ ᱩᱱᱠᱩ ᱫᱚ ᱵᱟᱠᱚ ᱯᱟᱲᱦᱟᱣᱟ ᱡᱮ PAPA, ᱱᱚᱣᱟ ᱫᱚ ᱩᱱᱠᱩ ᱫᱚ ᱵᱟᱠᱚ ᱯᱟᱲᱦᱟᱣᱟ PAPA᱾ ᱪᱮᱫᱟᱜ ᱥᱮ ᱱᱚᱣᱟ P ᱨᱮᱱᱟᱜ ᱫᱚ ᱯᱟᱲᱦᱟᱣ ᱜᱷᱟᱹᱲᱤᱡ ᱫᱚ ᱮᱠᱮᱱ ᱯᱚ ᱜᱮ ᱨᱚᱲᱚᱜᱚᱜᱼᱟ᱾ ᱤᱥᱠᱮ ᱵᱟᱫ A ᱨᱮᱱᱟᱜ ᱫᱚ A ᱫᱚ ᱵᱟᱝ ᱨᱚᱲᱚᱜᱚᱜᱼᱟ, ᱟᱠᱟᱨ ᱨᱚᱲᱚᱜᱚᱜᱼᱟ, ᱟ ᱨᱚᱲᱚᱜᱚᱜᱼᱟ᱾ ᱛᱟᱨᱯᱚᱨᱮ ᱟᱨᱦᱚᱸ P ᱨᱮᱱᱟᱜ ᱯᱚ ᱨᱚᱲᱚᱜᱚᱜᱼᱟ, ᱟᱨ ᱱᱚᱣᱟ ᱨᱮᱱᱟᱜ ᱫᱚ ᱟ ᱨᱚᱲᱚᱜᱚᱜᱼᱟ᱾ ᱛᱚ ᱯᱟᱯᱟ ᱦᱩᱭᱱᱟ᱾ ᱛᱚ ᱚᱱᱟ ᱠᱷᱟᱹᱛᱤᱨ ᱛᱮ ᱱᱚᱣᱟ ᱫᱚ ᱵᱳᱭᱜᱟᱱᱤᱠ ᱜᱮᱭᱟ, ᱱᱚᱣᱟ ᱫᱚ ᱡᱟᱦᱟᱱ ᱚᱵᱳᱭᱜᱟᱱᱤᱠ ᱞᱤᱯᱤ ᱫᱚ ᱵᱟᱝ ᱠᱟᱱᱟ, ᱱᱟᱯᱟᱭ ᱜᱮᱭᱟ ᱱᱚᱣᱟ ᱟᱠᱚ ᱞᱮᱠᱟᱛᱮ ᱱᱟᱯᱟᱭ ᱜᱮᱭᱟ᱾ ᱚᱱᱠᱟᱜᱮ ᱟᱵᱚᱣᱟᱜ ᱦᱚᱸ ᱱᱚᱣᱟ ᱱᱟᱯᱟᱭ ᱜᱮᱭᱟ᱾ ᱱᱚᱣᱟ ᱡᱚᱠᱷᱚᱱ ᱱᱚᱣᱟ ᱱᱟᱯᱟᱭ ᱦᱩᱭ ᱫᱟᱲᱮᱭᱟᱜᱼᱟ, ᱱᱚᱣᱟ ᱡᱚᱠᱷᱚᱱ ᱵᱳᱭᱜᱟᱱᱤᱠ ᱦᱩᱭ ᱫᱟᱲᱮᱭᱟᱜᱼᱟ, ᱛᱚ ᱱᱚᱣᱟ ᱪᱤᱠᱟᱹᱛᱮ ᱵᱳᱭᱜᱟᱱᱤᱠ ᱵᱟᱝ ᱦᱩᱭ ᱫᱟᱲᱮᱭᱟᱜᱼᱟ? ᱚᱱᱠᱟᱜᱮ ᱩᱱᱤ ᱢᱮᱱᱮᱫ ᱛᱟᱵᱚᱱᱟ, ᱡᱮᱢᱚᱱ ᱨᱟᱢ ᱵᱚ ᱚᱞᱟ, ᱛᱚ ᱤᱨ ᱟ ᱟᱢ, ᱤᱨ ᱟ ᱟᱢ, ᱩᱱᱤ ᱢᱮᱱᱟ ᱨᱟᱢ ᱪᱤᱠᱟᱹᱛᱮ ᱦᱩᱭ ᱫᱟᱲᱮᱭᱟᱜᱼᱟ? ᱛᱚ ᱪᱮᱫᱟᱜ ᱵᱟᱝ ᱦᱩᱭ ᱫᱟᱲᱮᱭᱟᱜᱼᱟ? ᱪᱮᱫᱟᱜ ᱥᱮ ᱤᱨ ᱫᱚ ᱨᱚ ᱨᱮᱱᱟᱜ ᱵᱚᱱ ᱯᱟᱲᱦᱟᱣᱟ, ᱯᱟᱲᱦᱟᱣ ᱠᱟᱛᱮ ᱨᱚ ᱵᱚ ᱯᱟᱲᱦᱟᱣᱟ, ᱟ ᱫᱚ ᱟ ᱵᱚᱱ ᱯᱟᱲᱦᱟᱣᱟ, ᱟᱠᱟᱨ ᱵᱚᱱ ᱯᱟᱲᱦᱟᱣᱟ, ᱟᱨ ᱟᱢ ᱫᱚ ᱢᱚ ᱵᱚᱱ ᱯᱟᱲᱦᱟᱣᱟ᱾ ᱛᱚ ᱨᱟᱢ ᱪᱮᱫᱟᱜ ᱵᱟᱝ ᱦᱩᱭᱩᱜᱼᱟ? ᱚᱱᱠᱟ ᱜᱮ ᱡᱮᱥᱮ ᱩᱱᱠᱩᱣᱟᱜ ᱦᱚᱸ ᱡᱩᱫᱤᱢ ᱢᱮᱱᱟ, ᱛᱚ ᱱᱚᱣᱟ ᱦᱚᱸ ᱜᱟᱞᱟᱛ ᱥᱟᱵᱤᱛ ᱦᱩᱭ ᱫᱟᱲᱮᱭᱟᱜᱼᱟ᱾ ᱪᱮᱫᱟᱜ ᱥᱮ RAM ᱫᱚ ᱪᱤᱠᱟᱹᱛᱮ ᱦᱩᱭ ᱫᱟᱲᱮᱭᱟᱜᱼᱟ? RAM ᱢᱟ RAM ᱦᱩᱭᱩᱜ, ᱢᱮᱱᱠᱷᱟᱱ ᱩᱱᱠᱩ ᱠᱚ ᱢᱮᱱᱫᱟ ᱡᱮ R ᱫᱚ ᱨᱚ ᱯᱟᱲᱦᱟᱣ ᱦᱩᱭᱩᱜᱼᱟ, ᱟᱨ A ᱫᱚ ᱟᱠᱟᱨ, ᱟᱨ M ᱫᱚ ᱢᱚ ᱯᱟᱲᱦᱟᱣ ᱦᱩᱭᱩᱜᱼᱟ, ᱨᱟᱢ ᱦᱩᱭᱩᱜᱼᱟ᱾ ᱛᱚ ᱚᱱᱟ ᱤᱭᱟᱹᱛᱮ ᱱᱚᱣᱟ ᱮᱠᱫᱚᱢ ᱵᱳᱭᱜᱟᱱᱤᱠ ᱜᱮᱭᱟ, ᱩᱱᱠᱩᱣᱟᱜ ᱦᱚᱸ ᱵᱳᱭᱜᱟᱱᱤᱠ ᱜᱮᱭᱟ᱾ ᱡᱩᱫᱤ ᱟᱵᱚᱣᱟᱜ ᱡᱩᱫᱤ ᱚᱵᱳᱭᱜᱟᱱᱤᱠ ᱮᱢ ᱢᱟᱱᱟᱣ ᱮᱫᱟ, ᱛᱚ ᱱᱚᱣᱟ ᱦᱚᱸ ᱚᱵᱳᱭᱜᱟᱱᱤᱠ ᱜᱮᱭᱟ᱾ ᱟᱨ ᱚᱱᱟ ᱛᱟᱭᱚᱢ ᱩᱱᱠᱩ ᱡᱟᱦᱟᱸ ᱩᱱᱠᱩ, ᱱᱩᱭ ᱢᱟ ᱩᱱᱤ ᱡᱚᱵᱟᱵ ᱵᱚ ᱮᱢᱟᱫᱮ ᱡᱮ ᱱᱚᱣᱟ ᱮᱠᱫᱚᱢ ᱵᱳᱭᱜᱟᱱᱤᱠ ᱜᱮᱛᱟ ᱵᱚᱱᱟ, ᱱᱟᱯᱟᱭ ᱜᱮᱛᱟ ᱵᱚᱱᱟ᱾ ᱟᱨ ᱫᱚᱥᱟᱨ ᱠᱟᱛᱷᱟ ᱵᱚᱭᱦᱟ ᱠᱟᱱᱟ, ᱟᱢ ᱡᱟᱦᱟᱸ ᱴᱟᱭᱤᱢ ᱮᱢ ᱣᱮᱥᱴ ᱮᱫ ᱛᱟᱵᱚᱱᱟ, ᱡᱮ ᱟᱨᱦᱚᱸ ᱤᱧ ᱪᱤᱠᱤᱧ ᱩᱰᱩᱠ ᱠᱟᱫᱟ, ᱚᱱᱟ ᱤᱧᱟᱹᱜ ᱱᱟᱯᱟᱭ ᱜᱮᱭᱟ, ᱪᱤᱠᱤᱧ ᱩᱰᱩᱠ ᱠᱟᱫᱟ, ᱚᱱᱟ ᱛᱮᱵᱚᱱ, ᱚᱱᱟ ᱵᱚᱱ ᱯᱨᱚᱪᱟᱨ ᱢᱟ᱾ ᱢᱮᱱᱠᱷᱟᱱ ᱟᱵᱚ ᱪᱤᱠᱤ ᱩᱰᱩᱠ ᱛᱮᱜᱮ ᱡᱩᱫᱤ ᱵᱚᱱ ᱛᱟᱦᱮᱱᱟ, ᱛᱚ ᱛᱤᱥ ᱟᱵᱚᱣᱟᱜ ᱥᱟᱦᱤᱛᱛᱚ ᱫᱚᱵᱚᱱ, ᱟᱵᱚ ᱫᱚᱵᱚᱱ ᱡᱟᱹᱥᱛᱤ ᱤᱭᱟᱹᱭᱟ, ᱠᱤᱥᱟᱹᱬᱟᱵᱚᱱ? ᱛᱤᱥ ᱟᱵᱚᱣᱟᱜ ᱠᱟᱛᱷᱟ ᱫᱚ ᱦᱚᱲ ᱠᱚᱴᱷᱮᱱ ᱵᱚᱱ ᱯᱟᱥᱱᱟᱣᱟ? ᱛᱤᱥ ᱟᱵᱚᱣᱟᱜ ᱥᱟᱦᱤᱛᱛᱚ ᱫᱚ, ᱥᱟᱱᱛᱟᱞᱤ ᱫᱚ ᱛᱤᱥ ᱵᱚᱱ ᱥᱚᱨᱚᱥ ᱦᱚᱪᱚᱭᱟ ᱮᱴᱟᱜ ᱥᱟᱦᱤᱛᱛᱚ ᱠᱷᱚᱡ ᱫᱚ? ᱦᱤᱱᱫᱤ, ᱤᱝᱞᱤᱥ ᱟᱨ ᱵᱷᱳᱡᱽᱯᱩᱨᱤ ᱟᱨ ᱩᱲᱤᱭᱟ, ᱵᱟᱝᱞᱟ, ᱚᱱᱟ ᱠᱷᱚᱱ ᱫᱚ ᱛᱤᱥ ᱵᱚᱱ ᱥᱚᱨᱚᱥᱟ? ᱟᱵᱚ ᱢᱟ ᱪᱤᱠᱤ ᱩᱰᱩᱠ ᱛᱮᱜᱮ ᱵᱚᱱ ᱛᱟᱦᱮᱱᱟ᱾ ᱟᱢᱮᱢ ᱢᱮᱱᱮᱫᱼᱟ ᱚᱞ ᱪᱤᱠᱤ ᱵᱟᱝ ᱱᱟᱯᱟᱭᱟ, ᱛᱚ ᱟᱢ ᱮᱴᱟᱜᱟᱜ ᱮᱢ ᱩᱰᱩᱠ ᱠᱮᱫᱟ᱾ ᱤᱧ ᱜᱟᱯᱟᱧ ᱢᱮᱱᱟ ᱡᱮ ᱟᱢᱟᱜ ᱪᱤᱠᱤ ᱫᱚ ᱵᱟᱝ ᱱᱟᱯᱟᱭᱟ, ᱤᱧ ᱦᱚᱸ ᱟᱨᱚᱧ ᱩᱰᱩᱠᱟ᱾ ᱪᱮᱫ ᱮᱴᱟᱜ ᱦᱚᱲ ᱵᱟᱠᱚ ᱩᱰᱩᱠ ᱫᱟᱲᱮᱭᱟᱜᱼᱟ? ᱩᱰᱩᱠ ᱫᱟᱲᱮᱭᱟᱜ ᱜᱮᱭᱟ ᱠᱚ᱾ ᱛᱚ ᱚᱱᱟ ᱤᱭᱟᱹᱛᱮ ᱚᱱᱟ ᱠᱚᱨᱮ ᱫᱚ ᱴᱟᱭᱤᱢ ᱵᱟᱝ ᱣᱮᱥᱴ ᱠᱟᱛᱮ, ᱚᱱᱟ ᱠᱚᱨᱮ ᱫᱚ ᱴᱟᱭᱤᱢ ᱵᱟᱝ ᱵᱮᱨᱵᱟᱫ ᱠᱟᱛᱮ, ᱟᱵᱚ ᱡᱟᱦᱟᱸ ᱚᱞ ᱪᱤᱠᱤ ᱡᱟᱦᱟᱸᱭ ᱩᱰᱩᱠ ᱠᱟᱜ ᱛᱟᱵᱚᱱᱟ, ᱚᱱᱟ ᱜᱮᱵᱚᱱ ᱯᱟᱥᱱᱟᱣ ᱢᱟ᱾ ᱟᱨ ᱵᱤᱪᱠᱚᱢ ᱚᱱᱟ ᱡᱟᱦᱟᱸ ᱥᱚᱢᱚᱭ ᱡᱟᱦᱟᱸ ᱟᱢᱮᱢ ᱞᱟᱜᱟᱣᱮᱫ ᱛᱟᱵᱚᱱᱟ ᱢᱤᱫᱴᱮᱱ ᱞᱤᱯᱤ ᱩᱰᱩᱠ ᱨᱮ, ᱱᱟᱣᱟ ᱞᱤᱯᱤ ᱩᱰᱩᱠ ᱨᱮ, ᱚᱱᱟ ᱥᱚᱢᱚᱭ ᱫᱚ ᱟᱢᱮᱢ ᱞᱟᱜᱟᱣ ᱞᱮᱛᱟᱵᱚᱱ ᱠᱷᱟᱱ ᱥᱟᱱᱛᱟᱞᱤ ᱛᱮ ᱪᱮᱫ ᱱᱟᱣᱟ ᱡᱤᱱᱤᱥᱮᱢ ᱚᱞ ᱫᱟᱲᱮᱭᱟᱜᱼᱟ᱾ ᱡᱮᱢᱚᱱ ᱮᱴᱟᱜ ᱫᱤᱠᱩ ᱠᱚᱦᱚᱸ, ᱦᱤᱱᱫᱤ ᱨᱮᱱ ᱥᱮ ᱩᱲᱤᱭᱟ ᱨᱮᱱ ᱥᱮ ᱵᱟᱝᱞᱟ ᱨᱮᱱ, ᱩᱱᱠᱩ ᱦᱚᱸᱠᱚ ᱦᱟᱦᱟᱲᱟᱜ, ᱡᱮᱢᱚᱱ ᱱᱚᱣᱟ ᱚᱞ ᱫᱚ ᱢᱟᱲᱟᱝ ᱫᱚ ᱵᱟᱝ ᱛᱟᱦᱮᱸ ᱠᱟᱱᱟ, ᱱᱮᱛᱟᱨ ᱜᱮ ᱥᱟᱱᱛᱟᱞᱤ ᱛᱮᱠᱚ ᱚᱞ ᱠᱟᱜᱼᱟ᱾ ᱛᱚ ᱱᱩᱭᱟᱜ ᱠᱤᱛᱟᱹᱵ ᱟᱵᱚ ᱟᱵᱚᱣᱟᱜ ᱯᱟᱹᱨᱥᱤ ᱛᱮᱵᱚᱱ ᱛᱚᱨᱡᱚᱢᱟᱭᱟ᱾ ᱱᱚᱣᱟ ᱡᱮᱢᱚᱱ ᱟᱢ ᱩᱰᱩᱠ ᱛᱟᱵᱚᱱ ᱢᱮ, ᱱᱟᱣᱟᱱᱟᱜ ᱩᱰᱩᱠ ᱛᱟᱵᱚᱱ ᱢᱮ, ᱚᱱᱟ ᱱᱟᱣᱟᱱᱟᱜ ᱚᱞ ᱛᱟᱵᱚᱱ ᱢᱮ, ᱱᱟᱣᱟ ᱱᱟᱣᱟ ᱡᱤᱱᱤᱥ ᱚᱞ ᱛᱟᱵᱚᱱ ᱢᱮ, ᱚᱱᱟ ᱨᱮ ᱥᱚᱢᱚᱭ ᱟᱢ ᱞᱟᱜᱟᱣ ᱛᱟᱵᱚᱱ ᱢᱮ᱾ ᱚᱱᱟ ᱞᱤᱯᱤ ᱥᱮᱸᱫᱽᱨᱟ ᱨᱮᱫᱚ ᱥᱚᱢᱚᱭ ᱞᱟᱜᱟᱣ ᱠᱟᱛᱮ ᱠᱳᱭ ᱯᱷᱟᱭᱫᱟ ᱵᱟᱹᱱᱩᱜ ᱛᱟᱵᱚᱱᱟ ᱱᱤᱛᱚᱜ ᱫᱚ᱾ ᱟᱨ ᱫᱚᱥᱨᱟ ᱠᱟᱛᱷᱟ ᱠᱟᱱᱟ ᱡᱮ ᱚᱞᱪᱤᱠᱤ ᱜᱮ ᱱᱚᱝᱠᱟᱱᱟᱜ ᱠᱟᱱᱟ, ᱡᱟᱦᱟᱸ ᱫᱚ ᱜᱚᱴᱟ ᱵᱷᱟᱨᱚᱛ ᱨᱮᱱ ᱥᱮ ᱮᱴᱟᱜ ᱨᱮᱱ ᱦᱚᱸ ᱠᱚ ᱵᱟᱰᱟᱭᱟ ᱡᱮ ᱚᱞᱪᱤᱠᱤ ᱫᱚ ᱥᱟᱱᱛᱟᱲᱤ ᱞᱟᱹᱜᱤᱫ ᱠᱟᱱᱟ᱾ ᱟᱨ ᱟᱵᱚᱣᱟᱜ ᱟᱴᱷᱣᱤ ᱚᱱᱩᱥᱩᱪᱤ ᱨᱮ ᱡᱚᱠᱷᱚᱱ ᱚᱸᱰᱮ ᱠᱚ ᱥᱮᱞᱮᱫ ᱠᱮᱫ ᱛᱟᱵᱚᱱᱟ, ᱚᱸᱰᱮ ᱦᱚᱸ ᱥᱟᱱᱛᱟᱞᱤ ᱞᱟᱹᱜᱤᱫ ᱚᱞᱪᱤᱠᱤ ᱞᱤᱯᱤ ᱠᱟᱱᱟ, ᱱᱚᱣᱟ ᱜᱮᱠᱚ ᱚᱸᱰᱮ ᱠᱚ ᱥᱮᱞᱮᱫ ᱟᱠᱟᱫ ᱛᱟᱵᱚᱱᱟ᱾ ᱛᱚ ᱩᱱᱤ ᱢᱟ ᱡᱚᱵᱟᱵ ᱵᱚ ᱮᱢᱟᱫᱮ, ᱫᱚᱥᱟᱨ ᱱᱚᱢᱵᱚᱨ ᱨᱮ ᱟᱵᱚ ᱡᱚᱵᱟᱵ ᱵᱚ ᱮᱢᱟ ᱠᱚᱣᱟ ᱩᱱᱠᱩ ᱡᱟᱦᱟᱸᱭ ᱚᱸᱰᱮ ᱠᱩᱞᱯᱚᱛᱤ ᱥᱟᱞᱟᱜ ᱠᱚ ᱧᱟᱯᱟᱢ ᱮᱱᱟ, ᱫᱩᱢᱠᱟ ᱨᱮ ᱡᱟᱦᱟᱸᱭ ᱠᱚ ᱟᱸᱫᱳᱲ ᱠᱮᱜᱼᱟ, ᱟᱱᱫᱳᱞᱚᱱ ᱠᱮᱜᱼᱟ ᱠᱚ ᱡᱮ ᱱᱚᱣᱟ ᱡᱟᱦᱟᱸ ᱚᱞᱪᱤᱠᱤ ᱠᱟᱱᱟ ᱚᱱᱟ ᱫᱚ ᱚᱵᱳᱭᱜᱟᱱᱤᱠ ᱠᱟᱱᱟ, ᱚᱱᱟ ᱫᱚ ᱩᱲᱤᱥᱥᱟ ᱨᱮᱱᱟᱜ ᱯᱟᱹᱨᱥᱤ ᱠᱟᱱᱟ, ᱱᱚᱣᱟ ᱠᱟᱛᱷᱟ ᱠᱚ ᱢᱮᱱ ᱠᱮᱜᱼᱟ᱾ ᱛᱚ ᱤᱧ ᱩᱱᱠᱩ ᱡᱚᱵᱟᱵ ᱮᱢᱤᱧ ᱢᱮᱱᱟ ᱡᱮ ᱟᱯᱮ ᱫᱚ ᱨᱳᱢᱟᱱ ᱫᱚᱯᱮ ᱠᱩᱥᱤᱭᱟᱜ ᱠᱟᱱ ᱜᱮᱭᱟ ᱦᱟᱸᱜ, ᱛᱚ ᱨᱳᱢᱟᱱ ᱫᱚ ᱚᱠᱟ ᱨᱮᱱᱟᱜ ᱪᱤᱠᱤ ᱠᱟᱱᱟ? ᱨᱳᱢᱟᱱ ᱢᱟ ᱪᱚ ᱤᱝᱞᱮᱱᱰ ᱨᱮᱱᱟᱜ ᱪᱤᱠᱤ ᱠᱟᱱ, ᱱᱚᱣᱟ ᱫᱚ ᱵᱤᱫᱮᱥ ᱨᱮᱱᱟᱜ ᱪᱤᱠᱤ ᱠᱟᱱ, ᱵᱤᱫᱮᱥ ᱨᱮᱱᱟᱜ ᱪᱤᱠᱤ ᱫᱚᱯᱮ ᱠᱩᱥᱤᱭᱟᱜ ᱠᱟᱱ ᱜᱮᱭᱟ ᱦᱟᱸᱜ, ᱟᱨ ᱟᱵᱚ ᱡᱟᱦᱟᱸ ᱩᱲᱤᱥᱥᱟ ᱨᱮ ᱵᱮᱱᱟᱣ ᱠᱟᱱᱟ ᱚᱱᱟ ᱫᱚ ᱵᱟᱯᱮ ᱠᱩᱥᱤᱭᱟᱜ ᱠᱟᱱᱟ᱾ ᱟᱨ ᱫᱚᱥᱟᱨ ᱠᱟᱛᱷᱟ ᱠᱟᱱᱟ ᱡᱮ ᱨᱳᱢᱟᱱ ᱫᱚ ᱤᱝᱞᱤᱥ ᱞᱟᱹᱜᱤᱫ ᱵᱮᱱᱟᱣ ᱠᱟᱱᱟ, ᱨᱳᱢᱟᱱ ᱛᱮ ᱡᱟᱦᱟᱸ ᱨᱮᱜᱮᱢ ᱚᱞ, ᱡᱟᱦᱟᱸ ᱨᱮᱜᱮᱢ ᱚᱞ ᱚᱱᱟ ᱫᱚ ᱤᱝᱞᱤᱥ ᱠᱚ ᱢᱟᱱᱟᱣ ᱛᱟᱢᱟ᱾ ABCD ᱡᱟᱦᱟᱸ ᱨᱮᱜᱮ ᱡᱩᱫᱤᱢ ᱯᱟᱲᱦᱟᱣ ᱠᱚᱣᱟ ᱛᱚ ᱚᱱᱟ ᱫᱚ ᱤᱝᱞᱤᱥ ᱜᱮᱠᱚ ᱢᱟᱱᱟᱣ ᱛᱟᱢᱟ, ᱚᱱᱟ ᱫᱚ ᱟᱢ ᱫᱚ ᱥᱟᱱᱛᱟᱞᱤ ᱢᱮᱱ ᱠᱟᱛᱮ ᱫᱚ ᱵᱟᱠᱚ ᱢᱟᱱᱟᱣ ᱛᱟᱢᱟ᱾ ᱚᱱᱠᱟᱜᱮ ᱫᱮᱣᱱᱟᱜᱽᱨᱤ, ᱫᱮᱣᱱᱟᱜᱽᱨᱤ ᱡᱩᱫᱤ ᱯᱮ ᱢᱮᱱᱮᱜᱼᱟ ᱫᱮᱣᱱᱟᱜᱽᱨᱤ ᱫᱚ ᱵᱳᱭᱜᱟᱱᱤᱠ ᱜᱮᱭᱟ ᱟᱨ ᱱᱚᱰᱮᱱᱟᱜ ᱞᱤᱯᱤ ᱠᱟᱱᱟ, ᱛᱚ ᱱᱚᱣᱟ ᱦᱚᱸᱛᱚ UP ᱨᱮ ᱵᱮᱱᱟᱣ ᱠᱟᱱᱟ, ᱱᱚᱣᱟ ᱦᱚᱸᱛᱚ ᱟᱵᱚ ᱡᱷᱟᱲᱠᱷᱚᱸᱰ ᱨᱮᱫᱚ ᱵᱟᱝ ᱵᱮᱱᱟᱣ ᱠᱟᱱᱟ᱾ ᱱᱚᱣᱟ ᱦᱚᱸ ᱫᱮᱣᱱᱟᱜᱽᱨᱤ ᱫᱚ ᱦᱤᱱᱫᱤ ᱞᱟᱹᱜᱤᱫ ᱛᱮ ᱵᱮᱱᱟᱣ ᱠᱟᱱᱟ, ᱢᱮᱱᱠᱷᱟᱱ ᱡᱟᱦᱟᱸ ᱚᱞᱪᱤᱠᱤ ᱡᱟᱦᱟᱸ ᱠᱟᱱᱟ, ᱚᱞᱪᱤᱠᱤ, ᱚᱞᱪᱤᱠᱤ ᱫᱚ ᱮᱠᱟᱞᱛᱮ ᱥᱟᱱᱛᱟᱞᱤ ᱞᱟᱹᱜᱤᱫ ᱛᱮᱜᱮ ᱵᱮᱱᱟᱣ ᱠᱟᱱᱟ, ᱥᱟᱱᱛᱟᱞᱤ ᱚᱞ ᱞᱟᱹᱜᱤᱫ ᱛᱮᱜᱮ ᱚᱞᱪᱤᱠᱤ ᱫᱚ ᱵᱮᱱᱟᱣ ᱠᱟᱱᱟ᱾ ᱟᱨ ᱫᱚᱥᱟᱨ ᱠᱟᱛᱷᱟ, ᱟᱯᱮ ᱯᱮ ᱢᱮᱱᱮᱫ ᱛᱟᱵᱚᱱᱟ ᱡᱮ ᱫᱮᱣᱱᱟᱜᱽᱨᱤ ᱛᱮᱫᱚ ᱟᱞᱮᱭᱟᱜ ᱥᱩᱵᱤᱫᱷᱟ ᱦᱩᱭᱩᱜᱼᱟ, ᱫᱮᱣᱱᱟᱜᱽᱨᱤ ᱫᱚ ᱟᱹᱰᱤ ᱥᱚᱨᱮᱥ ᱜᱮᱭᱟ, ᱫᱮᱣᱱᱟᱜᱽᱨᱤ ᱛᱮᱜᱮ ᱚᱞ ᱞᱮᱠᱷᱟᱡ ᱱᱟᱯᱟᱭᱚᱜᱼᱟ᱾ ᱢᱮᱱᱠᱷᱟᱱ ᱟᱵᱚ ᱫᱚ ᱢᱤᱫᱴᱮᱱ ᱱᱚᱝᱠᱟᱱ ᱪᱤᱠᱤ ᱟᱵᱚ ᱵᱮᱵᱚᱦᱟᱨ ᱞᱟᱹᱠᱛᱤ ᱠᱟᱱᱟ ᱟᱵᱚ ᱥᱟᱱᱛᱟᱲ ᱥᱚᱢᱟᱡᱽ ᱨᱮ, ᱡᱟᱦᱟᱸ ᱫᱚ ᱵᱤᱦᱟᱨ, ᱵᱮᱝᱜᱟᱞ, ᱩᱲᱤᱥᱥᱟ, ᱟᱥᱟᱢ ᱟᱨ ᱱᱮᱯᱟᱞ, ᱵᱷᱩᱴᱟᱱ ᱜᱚᱴᱟ ᱠᱚᱨᱮᱱ ᱡᱮᱢᱚᱱ ᱠᱚ ᱵᱩᱡᱷᱟᱹᱣ᱾ ᱢᱮᱱᱠᱷᱟᱱ ᱫᱮᱣᱱᱟᱜᱽᱨᱤ ᱫᱚ ᱵᱟᱠᱚ ᱵᱩᱡᱷᱟᱹᱣᱟ᱾ ᱡᱩᱫᱤ ᱟᱯᱮ ᱱᱚᱰᱮ ᱯᱮ ᱢᱮᱱᱮᱫ ᱡᱮ ᱟᱵᱚ ᱫᱚ ᱫᱮᱣᱱᱟᱜᱽᱨᱤ ᱛᱮᱵᱚᱱ ᱯᱟᱲᱦᱟᱜᱼᱟ, ᱫᱮᱣᱱᱟᱜᱽᱨᱤ ᱜᱮ ᱥᱟᱱᱛᱟᱞᱤ ᱞᱟᱹᱜᱤᱫ ᱫᱚ ᱥᱚᱨᱚᱥᱟ, ᱛᱚᱵᱮ ᱩᱲᱤᱥᱥᱟ ᱨᱮᱱ ᱠᱚ ᱢᱮᱱᱟ, ᱩᱲᱤᱥᱥᱟ ᱨᱮᱱ ᱠᱚ ᱢᱮᱱᱟ ᱩᱲᱤᱭᱟᱹ ᱜᱮ ᱥᱟᱱᱛᱟᱞᱤ ᱞᱟᱹᱜᱤᱫ ᱥᱚᱨᱚᱥᱟ᱾ ᱚᱱᱠᱟᱜᱮ ᱟᱥᱟᱢ ᱨᱮᱱ ᱠᱚ ᱢᱮᱱᱟ ᱚᱥᱢᱤᱭᱟ ᱜᱮ ᱥᱟᱱᱛᱟᱞᱤ ᱞᱟᱹᱜᱤᱫ ᱥᱚᱨᱚᱥᱟ᱾ ᱚᱱᱠᱟᱜᱮ ᱵᱟᱝᱞᱟᱫᱮᱥ ᱨᱮᱱ ᱠᱚ ᱢᱮᱱᱟ ᱵᱟᱝᱞᱟ ᱜᱮ ᱥᱟᱱᱛᱟᱞᱤ ᱞᱟᱹᱜᱤᱫ ᱥᱚᱨᱚᱥᱟ᱾ ᱛᱚᱵᱮ ᱡᱩᱫᱤ ᱥᱟᱱᱟᱢ ᱜᱮ ᱟᱯᱱᱟᱨ ᱟᱯᱱᱟᱨ ᱥᱚᱨᱚᱥ ᱠᱚ ᱢᱮᱱᱟ, ᱛᱚ ᱟᱥᱟᱢ ᱨᱮᱱ ᱦᱚᱲ ᱫᱚ ᱚᱥᱢᱤᱭᱟ ᱛᱮᱠᱚ ᱚᱞᱟ, ᱩᱲᱤᱥᱥᱟ ᱨᱮᱱ ᱦᱚᱲ ᱫᱚ ᱩᱲᱤᱭᱟ ᱛᱮᱠᱚ ᱚᱞᱟ, ᱵᱟᱝᱞᱟᱫᱮᱥ ᱨᱮᱱ ᱦᱚᱲ ᱫᱚ ᱵᱟᱝᱞᱟ ᱛᱮᱠᱚ ᱚᱞᱟ᱾ ᱛᱚ ᱡᱟᱦᱟᱸ ᱟᱥᱟᱢ ᱨᱮ ᱡᱟᱦᱟᱸ ᱠᱤᱛᱟᱹᱵ ᱪᱷᱟᱯᱟᱜᱼᱟ, ᱩᱱᱠᱩ ᱟᱥᱟᱢᱤᱭᱟ ᱛᱮᱠᱚ ᱚᱞᱟ, ᱛᱚ ᱚᱱᱟ ᱟᱵᱚ ᱴᱷᱮᱡ ᱦᱤᱡᱩᱜᱼᱟ, ᱚᱱᱟ ᱵᱟᱵᱚᱱ ᱯᱟᱲᱦᱟᱣ ᱫᱟᱲᱮᱭᱟᱜᱼᱟ᱾ ᱚᱱᱠᱟᱜᱮ ᱩᱲᱤᱥᱥᱟ ᱨᱮ ᱡᱟᱦᱟᱸ ᱩᱱᱠᱩ ᱠᱤᱛᱟᱹᱵ ᱠᱚ ᱚᱞᱟ, ᱚᱱᱟ ᱟᱵᱚ ᱴᱷᱮᱡ ᱦᱤᱡᱩᱜᱼᱟ, ᱚᱱᱟ ᱟᱵᱚ ᱵᱟᱵᱚᱱ ᱯᱟᱲᱦᱟᱣ ᱫᱟᱲᱮᱭᱟᱜᱼᱟ᱾ ᱵᱟᱝᱞᱟ ᱛᱮ ᱡᱟᱦᱟᱸ ᱠᱚ ᱚᱞᱟ, ᱵᱟᱝᱞᱟᱫᱮᱥ ᱨᱮ ᱥᱮ ᱯᱚᱥᱪᱤᱢ ᱵᱟᱝᱜᱟᱞ ᱨᱮ, ᱚᱱᱟ ᱟᱵᱚ ᱵᱟᱵᱚᱱ ᱯᱟᱲᱦᱟᱣ ᱫᱟᱲᱮᱭᱟᱜᱼᱟ᱾ ᱟᱨ ᱟᱵᱚ ᱡᱟᱦᱟᱸ ᱫᱮᱵᱽᱱᱟᱜᱚᱨᱤ ᱛᱮᱵᱚᱱ ᱚᱞᱟ, ᱩᱱᱠᱩ ᱵᱟᱠᱚ ᱯᱟᱲᱦᱟᱣ ᱫᱟᱲᱮᱭᱟᱜᱼᱟ᱾ ᱛᱚ ᱟᱵᱚᱣᱟᱜ ᱡᱟᱦᱟᱸ ᱵᱤᱪᱟᱹᱨ ᱠᱟᱱᱟ, ᱚᱱᱟ ᱵᱟᱝ ᱟᱫᱟᱱ ᱯᱨᱚᱫᱟᱱᱚᱜᱼᱟ, ᱵᱟᱝ ᱩᱪᱟᱹᱲ ᱱᱟᱪᱟᱲᱚᱜᱼᱟ᱾ ᱛᱚ ᱟᱵᱚᱣᱟᱜ ᱡᱟᱦᱟᱸ ᱥᱟᱦᱤᱛᱛᱚ ᱠᱟᱱᱟ, ᱟᱵᱚᱣᱟᱜ ᱥᱟᱱᱛᱟᱞᱤ ᱯᱟᱹᱨᱥᱤ, ᱚᱱᱟ ᱵᱟᱝ ᱠᱤᱥᱟᱹᱬᱚᱜᱼᱟ᱾ ᱩᱱᱟᱹᱜ ᱡᱟᱹᱥᱛᱤ ᱟᱵᱚ ᱵᱟᱵᱚᱱ ᱮᱢ ᱫᱟᱲᱮᱭᱟᱜᱼᱟ᱾ ᱟᱵᱚ ᱡᱩᱫᱤ ᱵᱟᱵᱚᱱ ᱜᱟᱯᱟᱞ ᱢᱟᱨᱟᱣ ᱞᱮᱱᱠᱷᱟᱱ, ᱩᱪᱟᱹᱲ ᱱᱟᱪᱟᱲ ᱵᱟᱝ ᱦᱩᱭ ᱞᱮᱱᱠᱷᱟᱱ, ᱟᱵᱚ ᱟᱵᱚᱣᱟᱜ ᱠᱟᱛᱷᱟ ᱡᱩᱫᱤ ᱵᱟᱝ ᱯᱟᱥᱱᱟᱣ ᱞᱮᱱᱠᱷᱟᱱ, ᱪᱤᱠᱟᱹ ᱠᱟᱛᱮ ᱟᱵᱚ ᱞᱟᱦᱟ ᱥᱮᱫ ᱵᱚᱱ ᱵᱟᱲᱦᱟᱣ ᱫᱟᱲᱮᱭᱟᱜᱼᱟ? ᱪᱤᱠᱟᱹ ᱠᱟᱛᱮ ᱟᱵᱚ ᱵᱚᱱ ᱡᱩᱢᱤᱫᱚᱜᱼᱟ? ᱵᱟᱝ ᱦᱩᱭ ᱫᱟᱲᱮᱭᱟᱜᱼᱟ᱾ ᱛᱚ ᱱᱚᱣᱟ ᱟᱫᱷᱟᱨ ᱛᱮᱦᱚᱸ ᱚᱞᱪᱤᱠᱤ ᱫᱚ ᱮᱠᱫᱚᱢ ᱥᱚᱨᱚᱥ ᱜᱮᱭᱟ, ᱪᱮᱫᱟᱜ ᱥᱮ ᱚᱞᱪᱤᱠᱤ ᱫᱚ ᱱᱚᱝᱠᱟᱱᱟᱜ ᱪᱤᱠᱤ ᱠᱟᱱᱟ, ᱱᱚᱝᱠᱟᱱᱟᱜ ᱞᱤᱯᱤ ᱠᱟᱱᱟ, ᱡᱟᱦᱟᱸ ᱫᱚ ᱥᱟᱱᱛᱟᱞᱤ ᱯᱟᱹᱨᱥᱤ ᱞᱟᱹᱜᱤᱫ ᱛᱮ ᱠᱟᱱᱟ᱾ ᱟᱨ ᱡᱩᱫᱤ ᱥᱟᱱᱛᱟᱞᱤ ᱯᱟᱹᱨᱥᱤ ᱡᱩᱫᱤ ᱡᱷᱟᱲᱠᱷᱚᱸᱰ ᱨᱮᱦᱚᱸ ᱡᱩᱫᱤ ᱚᱞᱪᱤᱠᱤ ᱛᱮᱜᱮ ᱵᱚᱱ ᱚᱞᱟ, ᱵᱤᱦᱟᱨ ᱨᱮᱦᱚᱸ ᱚᱞᱪᱤᱠᱤ ᱛᱮᱜᱮ, ᱵᱟᱝᱜᱟᱞ ᱨᱮᱦᱚᱸ ᱚᱞᱪᱤᱠᱤ ᱛᱮᱜᱮ, ᱛᱚ ᱱᱚᱣᱟ ᱫᱚ ᱟᱹᱰᱤ ᱥᱩᱵᱤᱫᱷᱟ ᱦᱩᱭᱩᱜᱼᱟ᱾ ᱟᱵᱚ ᱡᱟ ᱟᱵᱚ ᱵᱚᱱ ᱚᱞ ᱠᱮᱜᱼᱟ, ᱚᱞᱪᱤᱠᱤ ᱛᱮᱜᱮ ᱵᱚᱱ ᱚᱞ ᱠᱮᱜᱼᱟ, ᱛᱚ ᱚᱱᱟ ᱯᱚᱛᱚᱵ ᱡᱩᱫᱤ ᱵᱟᱝᱜᱟᱞ ᱨᱮ ᱥᱮᱴᱮᱨᱱᱟ, ᱛᱚ ᱵᱟᱝᱜᱟᱞ ᱨᱮᱱ ᱦᱚᱲ ᱦᱚᱸ ᱵᱩᱡᱷᱟᱹᱣ ᱠᱟᱛᱮ ᱠᱚ, ᱯᱟᱲᱦᱟᱣ ᱠᱟᱛᱮ ᱠᱚ ᱵᱩᱡᱷᱟᱹᱣ ᱧᱟᱢᱟ ᱡᱮ ᱱᱚᱣᱟ ᱫᱚ ᱥᱟᱱᱛᱟᱞᱤ ᱠᱟᱱᱟ, ᱟᱨ ᱱᱚᱣᱟ ᱱᱚᱣᱟ ᱡᱤᱱᱤᱥ ᱠᱚ ᱚᱞ ᱟᱠᱟᱫᱼᱟ᱾ ᱚᱱᱠᱟᱜᱮ ᱵᱟᱝᱜᱟᱞ ᱨᱮᱱ ᱦᱚᱲ ᱡᱩᱫᱤ ᱚᱞᱪᱤᱠᱤ ᱛᱮ ᱚᱞ ᱠᱮᱜᱼᱟ ᱟᱨ ᱟᱵᱚ ᱴᱷᱮᱱ ᱡᱩᱫᱤ ᱥᱮᱴᱮᱨᱱᱟ, ᱛᱚ ᱟᱵᱚ ᱦᱚᱸ ᱚᱱᱟ ᱠᱟᱛᱷᱟ ᱵᱚᱱ ᱯᱟᱲᱦᱟᱣ ᱫᱟᱲᱮᱭᱟᱜᱼᱟ ᱵᱚᱱ ᱟᱨ ᱵᱚᱱ ᱵᱩᱡᱷᱟᱹᱣ ᱧᱟᱢ ᱫᱟᱲᱮᱭᱟᱜᱼᱟ ᱩᱱᱠᱩ ᱪᱮᱫ ᱠᱚ ᱢᱮᱱᱮᱫᱼᱟ ᱵᱟᱠᱚ ᱢᱮᱱᱮᱫᱼᱟ᱾ ᱱᱚᱝᱠᱟ ᱠᱟᱛᱮ ᱟᱵᱚ ᱛᱟᱞᱟᱨᱮ ᱩᱪᱟᱹᱲ ᱱᱟᱪᱟᱲ ᱥᱮ ᱠᱟᱛᱷᱟ ᱟᱫᱟᱱ ᱯᱨᱚᱫᱟᱱ ᱦᱩᱭᱩᱜᱼᱟ᱾ ᱟᱨ ᱟᱵᱚᱣᱟᱜ ᱡᱟᱦᱟᱸ ᱥᱟᱱᱛᱟᱞᱤ ᱯᱟᱹᱨᱥᱤ ᱠᱟᱱᱟ, ᱚᱱᱟ ᱟᱨᱦᱚᱸ ᱵᱚᱱ ᱠᱤᱥᱟᱹᱬ ᱫᱟᱲᱮᱭᱟᱜᱼᱟ, ᱟᱨᱦᱚᱸ ᱵᱮᱥ ᱡᱟᱭᱜᱟ ᱨᱮᱵᱚᱱ ᱤᱫᱤ ᱫᱟᱲᱮᱭᱟᱜᱼᱟ᱾ ᱟᱨ ᱥᱟᱱᱛᱟᱞᱤ ᱛᱮ ᱟᱹᱰᱤᱜᱟᱱ ᱡᱤᱱᱤᱥ ᱟᱵᱚ ᱵᱚᱱ ᱚᱞ ᱫᱟᱲᱮᱭᱟᱜᱼᱟ ᱵᱚᱱ᱾ ᱟᱨ ᱢᱤᱫ ᱫᱤᱱ ᱱᱚᱝᱠᱟ ᱦᱩᱭᱩᱜᱼᱟ ᱡᱮ ᱥᱟᱱᱟᱢ ᱦᱚᱲ ᱢᱤᱞᱟᱹᱣ ᱠᱟᱛᱮ ᱡᱩᱫᱤ ᱥᱟᱱᱛᱟᱞᱤ ᱯᱟᱹᱨᱥᱤ ᱞᱟᱹᱜᱤᱫ ᱛᱮᱵᱚᱱ ᱠᱟᱹᱢᱤᱭᱟ, ᱥᱟᱱᱛᱟᱞᱤ ᱯᱟᱹᱨᱥᱤ ᱞᱟᱹᱜᱤᱫ ᱛᱮᱵᱚᱱ ᱚᱞᱟ, ᱛᱚ ᱱᱚᱣᱟ ᱪᱮᱛᱟᱱ ᱠᱷᱚᱱ ᱪᱮᱛᱟᱱ ᱫᱷᱟᱹᱵᱤᱡ ᱪᱟᱞᱟᱜ ᱛᱟᱵᱚᱱᱟ᱾ ᱟᱨ ᱫᱤᱠᱩ ᱠᱚᱦᱚᱸ ᱠᱚ ᱥᱟᱱᱛᱟᱞᱤ ᱯᱟᱹᱨᱥᱤ ᱨᱮᱱᱟᱜ ᱯᱚᱛᱚᱵ ᱠᱚ ᱦᱤᱱᱫᱤ ᱛᱮ ᱥᱮ ᱫᱮᱣᱱᱟᱜᱽᱨᱤ ᱛᱮ ᱥᱮ ᱨᱳᱢᱟᱱ ᱛᱮ ᱥᱮ ᱟᱨᱦᱚᱸ ᱵᱟᱝᱞᱟ ᱛᱮ, ᱟᱨᱦᱚᱸ ᱵᱤᱫᱮᱥ ᱨᱮᱱᱟᱜ ᱟᱨᱦᱚᱸ ᱪᱤᱠᱤ ᱛᱮᱠᱚ ᱥᱮ ᱯᱟᱹᱨᱥᱤ ᱛᱮᱠᱚ ᱛᱚᱨᱡᱚᱢᱟᱣᱟᱠᱚ ᱥᱮᱠᱚ ᱚᱱᱩᱵᱟᱫᱟ᱾ ᱛᱚ ᱚᱱᱟ ᱤᱭᱟᱹᱛᱮ ᱩᱱᱠᱩ ᱠᱚᱴᱷᱮᱱ ᱡᱟᱦᱟᱸᱭ ᱠᱚ ᱱᱚᱣᱟ ᱠᱚ ᱢᱮᱱᱮᱫᱼᱟ ᱡᱮ ᱚᱞᱪᱤᱠᱤ ᱫᱚ ᱵᱟᱝ ᱱᱟᱯᱟᱭᱟ, ᱩᱱᱠᱩ ᱠᱚᱴᱷᱮᱱ ᱤᱧ ᱟᱨᱫᱟᱥᱚᱜᱼᱟ ᱡᱮ ᱱᱤᱛᱚᱜ ᱫᱚ ᱱᱚᱣᱟ ᱴᱟᱭᱤᱢ ᱠᱟᱱᱟ ᱡᱮ ᱟᱵᱚ ᱵᱟᱝᱵᱚᱱ ᱨᱟᱯᱟᱪᱟᱜ ᱢᱟ᱾ ᱟᱨ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱵᱮᱱᱟᱣ ᱞᱮᱫ ᱛᱟᱵᱚᱱᱟ ᱚᱞᱪᱤᱠᱤ, ᱚᱱᱟ ᱫᱚ ᱵᱳᱭᱜᱟᱱᱤᱠ ᱞᱤᱯᱤ ᱠᱟᱱ ᱜᱮᱭᱟ᱾ ᱱᱚᱣᱟᱛᱮ ᱟᱹᱰᱤ ᱯᱩᱥᱴᱟᱹᱣᱚᱜ ᱠᱟᱱᱟ, ᱤᱧ ᱫᱚᱧ ᱵᱟᱰᱟᱭ ᱠᱟᱜᱼᱟ᱾ ᱟᱯᱮ ᱢᱟᱲᱟᱝ ᱚᱱᱟ ᱚᱞᱪᱤᱠᱤ ᱯᱟᱲᱦᱟᱣ ᱞᱮᱱ ᱯᱮ ᱟᱨ ᱚᱱᱟ ᱪᱮᱫ ᱞᱮᱯᱮ, ᱚᱱᱟ ᱛᱟᱭᱚᱢ ᱟᱯᱮ ᱯᱮ ᱚᱱᱟ ᱯᱮ ᱢᱮᱱ ᱛᱟᱵᱚᱱᱟ᱾ ᱢᱮᱱᱠᱷᱟᱱ ᱟᱯᱮ ᱢᱟᱪᱚ ᱚᱱᱟ ᱢᱟ ᱵᱟᱯᱮ ᱯᱟᱲᱦᱟᱜᱼᱟ᱾ ᱟᱨ ᱫᱚᱥᱟᱨ ᱠᱟᱛᱷᱟ ᱱᱚᱣᱟ ᱠᱟᱱᱟ, ᱯᱟᱞᱮ ᱡᱟᱦᱟᱸᱭ ᱠᱚ ᱩᱱᱠᱩ ᱠᱚ ᱵᱤᱨᱳᱫᱮᱜᱼᱟ, ᱡᱟᱦᱟᱸᱭ ᱚᱸᱰᱮᱧ ᱧᱮᱞᱮᱫ ᱠᱚᱣᱟ, ᱡᱟᱹᱥᱛᱤ ᱫᱚ ᱠᱨᱤᱥᱪᱟᱱ ᱫᱷᱚᱨᱚᱢ, ᱟᱵᱚᱣᱟᱜ ᱥᱟᱱᱛᱟᱞ ᱫᱷᱚᱨᱚᱢ ᱠᱷᱚᱱ ᱡᱟᱦᱟᱸᱭ ᱠᱨᱤᱥᱪᱟᱱ ᱫᱷᱚᱨᱚᱢ ᱥᱮᱫ ᱠᱚ ᱪᱟᱞᱟᱣ ᱠᱟᱱᱟ, ᱩᱱᱠᱩ ᱠᱚ ᱵᱤᱨᱳᱫᱮᱫ ᱛᱟᱵᱚᱱᱟ᱾ ᱛᱚ ᱤᱧ ᱢᱮᱱᱮᱫᱼᱟ ᱡᱮ ᱱᱚᱣᱟ ᱫᱚ ᱫᱷᱚᱨᱚᱢ ᱥᱟᱞᱟᱜ ᱫᱚ ᱵᱟᱵᱚᱱ ᱡᱩᱲᱟᱹᱣ ᱢᱟ᱾ ᱟᱯᱮ ᱠᱨᱤᱥᱪᱟᱱ ᱯᱮ, ᱫᱷᱚᱨᱚᱢ ᱯᱮ ᱢᱟᱱᱟᱣᱮᱫᱼᱟ, ᱢᱮᱱᱠᱷᱟᱱ ᱱᱤᱛ ᱦᱟᱹᱵᱤᱡ ᱛᱚ ᱟᱯᱮ ᱪᱮᱫ ᱦᱚᱸ ᱵᱟᱞᱮ ᱢᱮᱱ ᱟᱠᱟᱫ ᱯᱮᱭᱟ᱾ ᱵᱤᱪᱠᱚᱢ ᱟᱞᱮ ᱢᱟ ᱢᱮᱱ ᱞᱟᱹᱠᱛᱤ ᱠᱟᱱᱟ, ᱟᱯᱮ ᱡᱩᱫᱤ ᱟᱯᱮ ᱠᱨᱤᱥᱪᱟᱱ ᱫᱷᱚᱨᱚᱢ ᱯᱮ ᱢᱟᱱᱟᱣ ᱮᱫᱟ, ᱛᱚ ᱟᱯᱮ ᱢᱟ ST ᱨᱮᱱᱟᱜ ᱨᱤᱡᱟᱨᱵᱷᱮᱥᱚᱱ ᱦᱚᱸ ᱵᱟᱝ ᱮᱢ ᱞᱟᱹᱠᱛᱤ ᱠᱟᱱᱟ, ᱡᱟᱦᱟᱸ ᱱᱤᱛᱚᱜ ᱥᱚᱨᱠᱟᱨᱮ ᱢᱮᱱᱮᱫᱼᱟ ᱚᱱᱟ ᱦᱤᱥᱟᱹᱵ ᱛᱮ᱾ ᱟᱯᱮ ᱡᱟᱦᱟᱸ ᱟᱵᱚᱣᱟᱜ ᱵᱟᱯᱞᱟ ᱨᱮᱱᱟᱜ ᱱᱤᱭᱚᱢ ᱯᱮ ᱵᱟᱹᱜᱤ ᱠᱮᱜᱼᱟ, ᱵᱷᱟᱸᱰᱟᱱ ᱨᱮᱱᱟᱜ ᱱᱤᱭᱚᱢ ᱯᱮ ᱵᱟᱹᱜᱤ ᱠᱮᱜᱼᱟ, ᱟᱨ ᱡᱟᱦᱟᱸ ᱟᱹᱫᱤᱵᱟᱹᱥᱤ ᱨᱮᱱᱟᱜ ᱟᱹᱨᱤᱪᱟᱹᱞᱤ ᱚᱱᱟ ᱯᱮ ᱵᱟᱹᱜᱤ ᱠᱮᱜᱼᱟ, ᱛᱚ ᱵᱟᱹᱜᱤ ᱠᱮᱜᱼᱟ ᱯᱮ, ᱛᱚ ᱪᱤᱠᱟᱹ ᱠᱟᱛᱮ ᱟᱯᱮ ᱫᱚ ᱨᱤᱡᱟᱨᱵᱷᱮᱥᱚᱱ ᱯᱮ ᱢᱮᱱᱟ? ᱢᱮᱱᱠᱷᱟᱱ ᱱᱤᱛ ᱫᱷᱟᱹᱵᱤᱡ ᱟᱵᱚ ᱥᱚᱢᱟᱡᱽ ᱨᱮᱱ ᱦᱚᱲ ᱱᱚᱣᱟ ᱡᱤᱱᱤᱥ ᱵᱟᱠᱚ ᱢᱮᱱ ᱟᱠᱟᱫ ᱯᱮᱭᱟ ᱡᱮ ᱟᱯᱮ ᱫᱚ ᱟᱵᱚ ᱥᱚᱢᱟᱡᱽ ᱨᱮᱱᱟᱜ ᱟᱹᱨᱤᱪᱟᱹᱞᱤ ᱯᱮ ᱵᱟᱹᱜᱤ ᱠᱮᱜᱼᱟ, ᱡᱮ ᱟᱯᱮ ᱫᱚ ᱨᱤᱡᱟᱨᱵᱷᱮᱥᱚᱱ ᱵᱟᱯᱮ ᱧᱟᱢᱟ᱾ ᱮᱱᱦᱚᱸ ᱱᱤᱛᱚᱜ ᱦᱚᱲ ᱥᱟᱦᱟᱣ ᱠᱟᱛᱮ ᱢᱮᱱᱟᱜ ᱠᱚᱣᱟ᱾ ᱡᱩᱫᱤ ᱱᱚᱣᱟ ᱠᱚ ᱞᱟᱹᱜᱩ ᱞᱮᱠᱷᱟᱡ ᱡᱮ ᱟᱢ ᱡᱩᱫᱤ ᱥᱟᱱᱛᱟᱞ ᱟᱹᱨᱤᱪᱟᱹᱞᱤ ᱠᱷᱚᱱ ᱮᱴᱟᱜ ᱥᱮᱫ ᱮᱢ ᱪᱟᱞᱟᱜᱼᱟ, ᱛᱚ ᱟᱢ ᱨᱤᱡᱟᱨᱵᱷᱮᱥᱚᱱ ᱵᱟᱢ ᱧᱟᱢᱟ, ᱛᱚ ᱟᱯᱮᱭᱟᱜ ᱪᱮᱫ ᱦᱟᱞᱚᱛ ᱦᱩᱭᱩᱜᱼᱟ? ᱟᱨ ᱚᱱᱟ ᱠᱟᱛᱷᱟ, ᱚᱱᱟ ᱛᱟᱭᱚᱢ ᱯᱟᱞᱮ ᱟᱯᱮ ᱱᱚᱣᱟ ᱯᱮ ᱦᱩᱫᱤᱥᱮᱫ ᱛᱟᱵᱚᱱᱟ ᱡᱮ ᱫᱮᱣᱱᱟᱜᱽᱨᱤ ᱛᱮᱫᱚ ᱟᱞᱮᱭᱟᱜ ᱟᱥᱟᱱ ᱦᱩᱭᱩᱜᱼᱟ, ᱟᱞᱮ ᱡᱩᱫᱤ ᱱᱤᱛᱚᱜ ᱚᱞᱪᱤᱠᱤ ᱡᱩᱫᱤ ᱞᱟᱹᱜᱩ ᱞᱮᱱᱠᱷᱟᱱ ᱟᱞᱮ ᱫᱚ ᱵᱟᱠᱚ ᱮᱞᱟᱣ ᱞᱮᱭᱟ᱾ ᱢᱮᱱᱠᱷᱟᱱ ᱚᱱᱟ ᱠᱟᱛᱷᱟ ᱫᱚ ᱵᱟᱝ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱪᱤᱠᱤ ᱠᱟᱱᱟ, ᱪᱤᱠᱤ ᱠᱟᱱᱟ᱾ ᱟᱯᱮ ᱢᱟ ᱟᱯᱮ ᱜᱮᱛᱚ ᱞᱟᱦᱟ ᱨᱮᱯᱮ ᱛᱟᱦᱮᱱᱟ᱾ ᱱᱤᱛᱚᱜ ᱟᱯᱮ ᱯᱮ ᱡᱩᱫᱤ ᱚᱞᱪᱤᱠᱤ ᱯᱮ ᱪᱮᱫ ᱞᱮᱠᱷᱟᱡ, ᱚᱱᱟ ᱫᱚ ᱚᱞ ᱥᱟᱱᱟᱢᱟᱜ ᱜᱮᱛᱚ ᱯᱮ ᱵᱟᱲᱟᱭ ᱜᱮᱭᱟ, ᱥᱟᱱᱛᱟᱞᱤ ᱢᱟ ᱟᱯᱮ ᱯᱮ ᱵᱟᱲᱟᱭ ᱜᱮᱭᱟ, ᱠᱷᱟᱹᱞᱤ ᱚᱞ ᱜᱮᱛᱚ᱾ ᱱᱤᱛᱚᱜ ᱫᱮᱣᱱᱟᱜᱽᱨᱤ ᱛᱮᱯᱮ ᱚᱞ ᱮᱫᱟ, ᱚᱱᱟ ᱡᱤᱱᱤᱥ ᱜᱮ ᱟᱯᱮ ᱪᱤᱠᱤ ᱛᱮ ᱱᱤᱛᱚᱜ ᱯᱮ ᱚᱞᱟ, ᱟᱨ ᱡᱟᱦᱟᱱᱟᱜ ᱫᱚ ᱵᱟᱝ, ᱡᱟᱦᱟᱱᱟᱜ ᱫᱚ ᱱᱤᱛᱚᱜ ᱵᱟᱝ ᱵᱚᱫᱚᱞᱚᱜ ᱠᱟᱱᱟ, ᱠᱷᱟᱹᱞᱤ ᱪᱤᱠᱤ ᱵᱚᱫᱚᱞᱚᱜ ᱠᱟᱱᱟ᱾ ᱟᱵᱚᱣᱟᱜ ᱥᱚᱢᱟᱡᱽ ᱨᱮ ᱥᱮ ᱟᱵᱚᱣᱟᱜ ᱵᱤᱦᱟᱨ, ᱵᱟᱝᱜᱟᱞ, ᱩᱲᱤᱥᱥᱟ, ᱟᱥᱟᱢ, ᱡᱟᱦᱟᱸ ᱛᱤᱱᱟᱹᱜ ᱵᱷᱟᱨᱚᱛ ᱫᱤᱥᱚᱢ ᱨᱮ ᱢᱮᱱᱟᱜ ᱵᱚᱱᱟ, ᱥᱟᱱᱟᱢ ᱦᱚᱲ, ᱥᱟᱱᱟᱢ ᱟᱹᱫᱤᱵᱟᱹᱥᱤ ᱛᱟᱞᱟᱨᱮ ᱮᱠᱨᱩᱯᱛᱟ ᱥᱮ ᱡᱩᱢᱤᱫ ᱟᱹᱜᱩᱭ ᱞᱟᱹᱜᱤᱫ ᱱᱚᱣᱟ ᱪᱤᱠᱤ ᱛᱮ ᱱᱤᱛᱚᱜ ᱵᱤᱦᱟᱨ ᱨᱮᱦᱚᱸ, ᱵᱟᱝᱜᱟᱞ ᱨᱮᱦᱚᱸ, ᱩᱲᱤᱥᱥᱟ ᱨᱮᱦᱚᱸ, ᱟᱥᱟᱢ ᱨᱮᱦᱚᱸ ᱪᱤᱠᱤᱛᱮ ᱯᱚᱛᱚᱵ ᱠᱚ ᱛᱚᱨᱡᱚᱢᱟᱭᱮᱫᱟ, ᱚᱱᱩᱵᱟᱫ ᱫᱟᱠᱚ ᱟᱨ ᱚᱸᱰᱮ ᱯᱟᱲᱦᱟᱣ ᱠᱚ ᱞᱟᱹᱜᱩ ᱦᱚᱪᱚᱭᱮᱫᱟ᱾ ᱛᱚ ᱚᱱᱟ ᱤᱭᱟᱹᱛᱮ ᱚᱱᱟ ᱫᱚ ᱵᱟᱵᱚᱱ ᱵᱤᱨᱳᱫᱷ ᱢᱟ ᱟᱨ ᱱᱚᱣᱟ ᱵᱚᱱ ᱥᱟᱯᱳᱨᱴᱟᱜ ᱢᱟ᱾ ᱟᱨ ᱱᱤᱛ ᱡᱟᱦᱟᱸ ᱡᱷᱟᱲᱠᱷᱚᱸᱰ ᱨᱮ ᱡᱟᱦᱟᱸ ᱯᱚᱛᱚᱵ ᱠᱚ ᱚᱞᱪᱤᱠᱤ ᱛᱮᱠᱚ ᱚᱱᱩᱵᱟᱫ ᱫᱟ, ᱚᱱᱟ ᱫᱚᱵᱚᱱ ᱚᱱᱩᱵᱟᱫ ᱦᱚᱪᱚᱣᱟᱜ ᱢᱟ ᱟᱨ ᱥᱠᱩᱞ ᱨᱮᱦᱚᱸ ᱵᱚᱱ ᱞᱟᱹᱜᱩ ᱦᱚᱪᱚᱣᱟᱜ ᱢᱟ᱾ ᱱᱚᱣᱟ ᱚᱞᱪᱤᱠᱤ ᱫᱚ ᱡᱩᱫᱤ ᱯᱮ ᱢᱚᱱᱮ ᱞᱮᱠᱷᱟᱡ ᱟᱯᱮ ᱟᱥᱟᱱ ᱜᱮᱭᱟ, ᱯᱟᱹᱨᱥᱤ ᱢᱟᱯᱮ ᱵᱟᱲᱟᱭ ᱜᱮ, ᱱᱚᱣᱟ ᱛᱩᱨᱟᱹᱱᱛ ᱯᱮ ᱪᱮᱫ ᱫᱟᱲᱮᱭᱟᱜᱼᱟ᱾ ᱤᱧ ᱦᱚᱸ ᱚᱱᱠᱟ ᱠᱟᱛᱮ ᱜᱤᱧ ᱪᱮᱫ ᱟᱠᱟᱫ ᱛᱟᱵᱚᱱᱟ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱨ ᱡᱟᱦᱟᱸᱭ ᱠᱚ ᱡᱩᱫᱤ ᱵᱮᱥ ᱯᱮ ᱵᱩᱡᱷᱟᱹᱣᱮᱫ ᱛᱟᱵᱚᱱᱟ ᱥᱮ ᱯᱮ ᱵᱩᱡᱷᱟᱹᱣᱮᱫᱼᱟ, ᱱᱚᱣᱟᱛᱮ ᱩᱱᱠᱩ ᱱᱟᱥᱮᱱᱟᱜ ᱠᱚ ᱵᱩᱡᱷᱟᱹᱣ ᱫᱟᱲᱮᱭᱟᱜ ᱛᱟᱵᱚᱱᱟ, ᱛᱚ ᱛᱚ ᱱᱚᱣᱟ ᱵᱷᱤᱰᱤᱭᱳ ᱩᱱᱠᱩ ᱴᱷᱮᱱ ᱵᱷᱮᱡᱟ ᱛᱟᱵᱚᱱ ᱯᱮ, ᱡᱮᱢᱚᱱ ᱱᱚᱣᱟ ᱵᱷᱤᱰᱤᱭᱳ ᱠᱚ ᱧᱮᱞ ᱟᱨ ᱠᱟᱹᱡ ᱩᱱᱠᱩ ᱦᱚᱸᱠᱚ ᱵᱩᱡᱷᱟᱹᱣ᱾ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱢᱟ ᱡᱚᱦᱟᱨ᱾